ᱱᱟᱦᱟᱜ, ᱟᱨ ᱱᱚᱜᱼᱚᱭ ᱛᱟᱵᱚᱱ ᱞᱤᱢᱵᱩᱧ ᱫᱮᱠᱷᱟᱣ ᱟᱵᱚᱱ ᱠᱟᱱᱟ᱾ ᱟᱨ ᱱᱚᱰᱮ ᱱᱟᱦᱟᱜ ᱛᱟᱵᱚᱱ ᱱᱟᱦᱟᱜ ᱯᱩᱨᱟᱹ ᱥᱩᱵᱤᱫᱷᱟ ᱜᱮᱭᱟ ᱛᱟᱵᱚᱱ᱾ 10 ᱴᱟᱠᱟ ᱨᱮᱱᱟᱜ ᱱᱟᱦᱟᱜ ᱛᱟᱵᱚᱱ ᱮᱭᱟᱭ ᱜᱚᱴᱮᱡ, ᱟᱨ ᱦᱟᱴ ᱠᱚᱨᱮ ᱫᱚ ᱱᱟᱦᱟᱜ ᱛᱟᱵᱚᱱ 10 ᱴᱟᱠᱟ ᱨᱮᱱᱟᱝ ᱡᱚᱢᱟ ᱯᱮᱭᱟ ᱜᱮᱠᱚ ᱮᱢᱚᱜᱼᱟ, ᱚᱱᱟ ᱦᱚᱸ ᱟᱹᱰᱤ ᱠᱚᱥᱴᱚ ᱢᱚᱥᱴᱚ ᱛᱮ ᱛᱟᱵᱚᱱ᱾ ᱟᱨ ᱱᱤᱛᱚᱜ ᱫᱚ ᱱᱟᱦᱟᱜ ᱛᱟᱵᱚᱱ ᱛᱮᱧᱟᱝ ᱛᱟᱠᱚ ᱚᱲᱟᱜ ᱵᱚ ᱦᱮᱡ ᱟᱠᱟᱱᱟ᱾ ᱱᱚᱜᱼᱚᱭ ᱯᱩᱨᱟᱹ ᱧᱮᱞ ᱫᱟᱲᱮᱭᱟᱜ ᱠᱟᱱ ᱜᱮᱭᱟ, ᱟᱨ ᱯᱩᱨᱟᱹ ᱛᱟᱵᱚᱱ ᱡᱚ ᱠᱟᱱᱟ ᱯᱩᱨᱟᱹ ᱛᱷᱮᱨᱮ ᱛᱷᱮᱯᱮ᱾ ᱟᱨ ᱚᱠᱚᱭ ᱠᱚ ᱛᱟᱵᱚᱱ ᱠᱤᱨᱤᱧ ᱥᱟᱱᱟᱭᱮᱫ ᱯᱮ ᱠᱷᱟᱱ ᱯᱩᱨᱟᱹ ᱟᱹᱰᱤ ᱥᱩᱵᱤᱫᱷᱟ ᱛᱮᱯᱮ ᱤᱫᱤ ᱫᱟᱲᱮᱭᱟᱜᱼᱟ᱾ ᱦᱮᱸ? ᱟᱨ ᱱᱚᱛᱮ ᱨᱮ ᱛᱟᱵᱚᱱ ᱵᱷᱟᱣᱡᱚ ᱯᱩᱨᱟᱹ ᱱᱟᱦᱟᱜ ᱛᱤᱸᱜᱩ ᱟᱠᱟᱱᱟ᱾ ᱟᱨ ᱱᱚᱜᱼᱚ ᱱᱚᱛᱮ ᱨᱮ ᱯᱩᱨᱟᱹ ᱚᱠᱚᱭ ᱠᱚ ᱛᱟᱵᱚᱱ ᱤᱫᱤ ᱥᱟᱱᱟᱭᱮᱫ ᱯᱮ ᱠᱷᱟᱱ᱾ ᱟᱨ ᱱᱚᱜᱼᱚᱭ ᱠᱩᱸᱫᱽᱨᱤ ᱱᱟᱦᱟᱜ ᱛᱟᱵᱚᱱ, ᱠᱩᱸᱫᱽᱨᱤ᱾ ᱟᱨ ᱴᱷᱤᱠ ᱜᱮᱭᱟ, ᱛᱚᱵᱮ ᱱᱚᱣᱟ ᱵᱞᱚᱜ ᱨᱮ ᱛᱟᱵᱚᱱ ᱯᱩᱨᱟᱹ ᱠᱚᱱᱴᱤᱱᱤᱭᱩ ᱛᱟᱦᱮᱱ ᱯᱮ᱾ ᱟᱨ ᱢᱟ ᱛᱚᱵᱮ ᱠᱤᱪᱷᱩ ᱥᱚᱢᱚᱭ ᱯᱚᱨᱮ ᱱᱟᱦᱟᱜ ᱟᱨ ᱛᱟᱵᱚᱱ ᱟᱨᱦᱚᱸᱧ ᱫᱮᱠᱷᱟᱣ ᱟᱵᱚᱱᱟ᱾ ᱛᱚᱵᱮ ᱡᱚᱦᱟᱨ ᱜᱮ᱾ ᱟᱨ ᱱᱚᱜᱼᱚᱭ ᱱᱟᱦᱟᱜ ᱛᱟᱵᱚᱱ ᱟᱵᱚ ᱰᱚᱢᱥᱟᱲ ᱜᱟᱰᱟ᱾ ᱟᱨ ᱱᱚᱜᱼᱚ ᱱᱚᱣᱟ ᱠᱚᱨᱮ ᱟᱹᱰᱤ ᱠᱚᱲᱟ ᱛᱟᱵᱚᱱ ᱠᱚ ᱦᱟᱹᱠᱩ ᱥᱟᱵ ᱠᱚᱰᱟ ᱛᱟᱵᱚᱱ᱾ ᱱᱚᱜᱼᱚ ᱱᱚᱣᱟ ᱠᱚᱨᱮ ᱢᱟᱱᱮ ᱴᱷᱮᱝᱠᱟ ᱛᱮᱵᱤᱱ ᱥᱟᱵ ᱠᱚᱣᱟ, ᱚᱱᱟ ᱠᱚᱨᱮ ᱯᱩᱨᱟᱹ ᱢᱟᱨᱟᱝ ᱢᱟᱨᱟᱝ ᱠᱚ ᱯᱚᱴᱷᱟ᱾ ᱱᱚᱜᱼᱚ ᱱᱚᱛᱮ ᱠᱚ᱾ ᱟᱨ ᱱᱚᱰᱮ ᱯᱩᱨᱟᱹ ᱵᱟᱱ ᱠᱚ ᱡᱚᱦᱚᱜ ᱠᱚ ᱯᱩᱨᱟᱹ ᱪᱮᱛᱟᱱ, ᱦᱟᱱᱟ ᱪᱮᱛᱟᱱ ᱩᱛᱟᱹᱨ ᱛᱟᱵᱚᱱ ᱵᱟᱱᱚᱜᱼᱟ᱾ ᱟᱨ ᱱᱤᱛᱚᱜ ᱱᱟᱦᱟᱜ ᱛᱟᱵᱚᱱ ᱱᱚᱜᱼᱚ ᱱᱚᱰᱮ ᱢᱮᱱᱟᱜ ᱟᱠᱟᱫ ᱵᱚᱱᱟ᱾ ᱱᱚᱰᱮ ᱟᱫᱚ ᱛᱟᱵᱚᱱ ᱠᱚᱲᱟ ᱱᱚᱰᱮ ᱫᱚ ᱟᱹᱛᱩᱣᱟ ᱱᱟᱦᱟᱜ ᱛᱟᱵᱚᱱ᱾ ᱟᱨ ᱱᱚᱜᱼᱚᱭ ᱱᱤᱛᱚᱜ ᱱᱟᱦᱟᱜ ᱛᱟᱵᱚᱱ ᱱᱟᱦᱟᱜ ᱞᱟᱛᱟᱨ ᱥᱮᱫ ᱨᱮ ᱢᱮᱱᱟᱜ ᱟᱠᱟᱫ ᱵᱚᱱᱟ᱾ ᱱᱚᱜᱼᱚᱭ᱾ ᱟᱨ ᱠᱩᱫ ᱡᱚᱢ ᱛᱟᱦᱮᱱ ᱱᱟᱦᱟᱜ ᱵᱚ ᱦᱮᱡ ᱞᱮᱱᱟ, ᱦᱟᱞᱮ ᱠᱩᱫ ᱫᱚ ᱱᱟᱦᱟᱜ ᱛᱟᱵᱚᱱ ᱵᱟᱹᱱᱩᱜ ᱟᱠᱟᱫᱼᱟ᱾ ᱟᱨ ᱱᱚᱜᱼᱚ ᱱᱚᱛᱮ ᱠᱚ, ᱟᱨ ᱱᱚᱣᱟ ᱠᱚᱨᱮ ᱯᱩᱨᱟᱹ ᱫᱷᱤᱨᱤ ᱛᱟᱵᱚᱱ ᱛᱟᱦᱮᱱ ᱞᱮᱱᱟ, ᱦᱟᱞᱮ ᱢᱮᱥᱤᱱ ᱛᱮ ᱱᱮᱛᱟᱨ ᱫᱚᱠᱚ ᱢᱟᱨᱟᱝ ᱢᱟᱨᱟᱝ ᱠᱚᱫᱚ ᱠᱚ ᱮᱥᱟ᱾ ᱱᱚᱜᱼᱚᱭ ᱠᱟᱹᱴᱤᱡ ᱫᱷᱟᱨᱟ ᱠᱚᱜᱮ ᱱᱟᱦᱟᱜ ᱛᱟᱵᱚᱱ ᱧᱮᱞᱚᱜ ᱠᱟᱱᱟ, ᱚᱱᱟ ᱟᱴᱟ ᱟᱹᱴᱩ᱾ ᱟᱨ ᱱᱚᱜᱼᱚ ᱱᱚᱣᱟ ᱠᱚᱨᱮ ᱠᱟᱴᱠᱚᱢ ᱠᱚ ᱠᱚᱲᱟ ᱛᱟᱵᱚᱱ ᱠᱚ ᱚᱰᱚᱠ ᱠᱟᱜ ᱠᱚ᱾ ᱟᱨ ᱱᱤᱛᱚᱜ ᱢᱟ ᱚᱱᱮ ᱴᱟᱝᱜᱽᱨᱟ ᱜᱮ ᱱᱟᱦᱟᱜ ᱛᱟᱵᱚᱱ ᱧᱮᱞᱚᱜ ᱠᱟᱱᱟ᱾ ᱛᱮᱦᱮᱧ ᱫᱚ ᱱᱚᱜᱼᱚ ᱱᱚᱣᱟ ᱠᱚᱜᱮ ᱛᱟᱵᱚᱱ ᱤᱧ ᱫᱮᱠᱷᱟᱣ ᱵᱟᱲᱟ ᱟᱵᱚᱱ ᱠᱟᱱᱟ᱾ ᱟᱨ ᱱᱚᱰᱮ ᱪᱮᱫ ᱮᱢ ᱢᱮᱱᱟ, ᱱᱚᱛᱮ ᱵᱩᱱᱟ ᱜᱟᱰᱟ ᱱᱚᱣᱟ ᱯᱟᱦᱴᱟ ᱯᱟᱨᱚᱢᱚᱜ ᱞᱟᱹᱜᱤᱫ ᱫᱚ ᱛᱟᱵᱚᱱ ᱯᱚᱞ ᱦᱚᱸ ᱵᱟᱹᱱᱩᱜ ᱟᱠᱟᱫᱼᱟ᱾ ᱟᱨ ᱦᱩᱲᱩ ᱨᱚᱦᱚᱭ ᱫᱤᱱ ᱠᱚᱫᱚ ᱟᱹᱰᱤ ᱡᱳᱨ ᱛᱟᱵᱚᱱ ᱢᱩᱥᱠᱤᱞ ᱜᱮᱭᱟ ᱱᱚᱛᱮ ᱯᱟᱨᱚᱢᱚᱜ ᱫᱚ᱾ ᱟᱨ ᱱᱚᱰᱮ ᱛᱟᱵᱚᱱᱮ ᱰᱷᱟᱠᱟ ᱠᱚᱣᱟᱭ ᱯᱩᱨᱟᱹ᱾ ᱚᱱᱠᱟ ᱜᱮ ᱢᱤᱫᱴᱟᱝ ᱵᱟᱹᱦᱩ ᱠᱩᱲᱤ ᱱᱚᱰᱮ ᱜᱮ ᱟᱹᱛᱩ ᱠᱮᱫᱮᱭᱟᱭ, ᱵᱚᱸᱜᱟ ᱩᱛᱟᱹᱨ ᱮᱱᱟᱭ ᱛᱟᱵᱚᱱ᱾ ᱦᱩᱭᱱᱟ 2013 ᱜᱟᱱ ᱨᱮᱱᱟᱜ ᱜᱷᱚᱴᱚᱱᱟ ᱱᱟᱦᱟᱜ ᱛᱟᱵᱚᱱ ᱤᱧ ᱞᱟᱹᱭᱮᱜᱼᱟ᱾ ᱟᱨ ᱱᱚᱰᱮ ᱫᱚ ᱢᱟᱱᱮ ᱵᱟᱱ ᱠᱚ ᱡᱚᱦᱚᱜ ᱠᱚᱫᱚ ᱱᱚᱰᱮ ᱯᱟᱨᱚᱢ ᱫᱚ ᱛᱟᱵᱚᱱ ᱟᱹᱰᱤ ᱵᱟᱝ ᱡᱩᱛᱟᱹᱜᱼᱟ ᱛᱟᱵᱚᱱ᱾ ᱟᱨ ᱱᱚᱱᱛᱮ ᱯᱩᱨᱟᱹ ᱱᱟᱛᱮ ᱟᱫᱷᱟ, ᱱᱟᱛᱮ ᱟᱫᱷᱟ, ᱟᱨ ᱱᱚᱜᱼᱚ ᱱᱚᱛᱮ ᱫᱷᱟᱨᱟ ᱟᱫᱷᱟ ᱛᱟᱵᱚᱱ᱾ ᱯᱮ ᱞᱟᱭᱤᱱ ᱛᱮ ᱱᱚᱰᱮ ᱫᱚ ᱱᱟᱦᱟᱜ ᱛᱟᱵᱚᱱ ᱞᱤᱸᱡᱤᱜᱼᱟ᱾ ᱢᱟ ᱛᱚᱵᱮ, ᱟᱨ ᱠᱩᱫ ᱡᱚᱢ ᱱᱟᱦᱟᱜ ᱛᱟᱵᱚᱱ ᱦᱮᱡ ᱞᱮᱱᱟ, ᱠᱩᱫ ᱢᱟ ᱵᱟᱹᱱᱩᱜ ᱟᱠᱟᱫ ᱱᱤᱛᱚᱜ ᱢᱟ᱾ ᱟᱨ ᱱᱚᱜᱼᱚ ᱱᱚᱝᱠᱟ ᱛᱟᱵᱚᱱ ᱱᱤᱛᱚᱜ ᱠᱚᱫᱚ᱾ ᱟᱨ ᱱᱚᱜᱼᱚ ᱱᱚᱛᱮ ᱨᱮ ᱧᱮᱞ ᱵᱟᱲᱟᱜ ᱠᱟᱱᱟ ᱱᱚᱜᱼᱚᱭ᱾ ᱟᱨ ᱴᱷᱤᱠ ᱜᱮᱭᱟ ᱛᱚᱵᱮ, ᱫᱮᱠᱷᱟᱣ ᱱᱟᱦᱟᱜ ᱤᱧ ᱟᱨᱦᱚᱸ ᱢᱟᱲᱟᱝ ᱥᱮᱫ᱾ ᱱᱚᱜᱼᱚ ᱱᱟ ᱠᱩᱫ ᱠᱚ ᱛᱟᱵᱚᱱ ᱠᱚᱰᱟ ᱡᱚᱜ ᱛᱟᱦᱮᱱ ᱦᱤᱞᱮ, ᱱᱮᱥ ᱫᱚ ᱪᱟᱵᱟᱭᱮᱱᱟ ᱛᱟᱵᱚᱱ ᱯᱩᱨᱟᱹ ᱡᱚᱛᱚ᱾ ᱱᱚᱣᱟ ᱯᱩᱨᱟᱹ ᱱᱚᱜᱼᱚ ᱱᱚᱝᱠᱟᱛᱮ, ᱟᱨ ᱱᱚᱜᱼᱚ ᱱᱚᱣᱟ ᱩᱞ ᱫᱟᱨᱮ ᱱᱚᱰᱮ ᱦᱚᱸ ᱛᱟᱵᱚᱱ ᱠᱚᱰᱟ ᱛᱟᱵᱚᱱ ᱡᱚ ᱞᱮᱱᱟ᱾ ᱟᱨ ᱱᱤᱛ ᱫᱚ ᱱᱚᱜᱼᱚ ᱱᱚᱝᱠᱟ ᱛᱟᱵᱚᱱ ᱪᱮᱫ ᱦᱚᱸ ᱵᱟᱹᱱᱩᱜᱼᱟ᱾ ᱟᱪᱪᱷᱟ, ᱟᱹᱰᱤ ᱱᱟᱦᱟᱜ ᱛᱟᱵᱚᱱ ᱢᱮᱱᱟᱜ ᱧᱚᱜᱼᱟ ᱱᱚᱜᱼᱚ ᱱᱚᱛᱮ ᱨᱮ ᱯᱩᱨᱟᱹ ᱪᱮᱛᱟᱱ ᱫᱷᱟᱨᱟ᱾ ᱢᱟ ᱮᱱᱠᱷᱟᱱ ᱢᱟᱲᱟᱝ ᱥᱮᱫ ᱛᱟᱵᱚᱱᱤᱧ ᱫᱮᱠᱷᱟᱣ ᱟᱵᱚᱱ ᱠᱟᱱᱟ᱾